ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱦᱮᱡ ᱥᱮᱴᱮᱨ ᱦᱩᱭ ᱠᱟᱱᱟ ᱯᱚᱪᱷᱤᱢ ᱵᱟᱝᱞᱟ ᱯᱚᱱᱚᱛ ᱨᱮᱭᱟᱜ ᱵᱟᱸᱠᱩᱲᱟ ᱡᱮᱞᱟ ᱢᱩᱠᱩᱴᱢᱩᱱᱤᱯᱩᱨ ᱰᱮᱢ᱾ ᱛᱮᱦᱮᱧ ᱫᱚ ᱥᱟᱱᱟᱢ ᱜᱮᱵᱚᱱ ᱵᱟᱲᱟᱭᱟ 25 ᱟᱱᱟᱜ ᱰᱤᱥᱮᱢᱵᱚᱨ ᱠᱟᱱᱟ᱾ ᱱᱚᱣᱟ 25 ᱟᱱᱟᱜ ᱰᱤᱥᱮᱢᱵᱚᱨ ᱨᱮᱫᱚ ᱡᱤᱥᱩ ᱠᱷᱨᱤᱥᱴᱟᱜ ᱡᱟᱱᱟᱢ ᱢᱟᱦᱟ ᱞᱮᱥᱟᱲᱦᱮᱫ ᱛᱮ ᱛᱟᱢᱟᱢ ᱫᱷᱟᱹᱨᱛᱤ ᱡᱟᱠᱟᱛ ᱜᱮ ᱟᱹᱰᱤ ᱨᱟᱹᱥᱠᱟᱹ ᱥᱟᱞᱟᱜ ᱠᱚ ᱢᱟᱱᱟᱣᱟ ᱥᱮᱠᱚ ᱨᱟᱹᱥᱠᱟᱹᱭᱟ᱾ ᱟᱫᱚ ᱱᱚᱣᱟ ᱵᱟᱸᱠᱩᱲᱟ ᱡᱮᱞᱟ ᱨᱮᱭᱟᱜ ᱢᱩᱠᱩᱴᱢᱩᱱᱤᱯᱩᱨ ᱨᱮᱦᱚᱸ ᱚᱱᱟ ᱫᱤᱱ ᱨᱮ ᱟᱹᱰᱤ ᱟᱭᱢᱟ ᱜᱟᱱ ᱱᱚᱣᱟ ᱢᱩᱠᱩᱴᱢᱩᱱᱤᱯᱩᱨ ᱰᱮᱢ ᱛᱮ ᱴᱩᱨᱤᱥᱴ ᱠᱚ ᱦᱮᱡ ᱟᱠᱟᱱᱟ᱾ ᱟᱫᱚ ᱦᱚᱸᱜᱼᱚᱭ ᱡᱮ ᱡᱟᱦᱟᱸ ᱥᱟᱱᱟᱢ ᱜᱮᱵᱚᱱ ᱵᱟᱲᱟᱭᱟ, ᱠᱟᱹᱥᱟᱹᱭ ᱠᱩᱢᱟᱨᱤ ᱛᱚᱞ ᱠᱟᱛᱮᱫ ᱡᱟᱦᱟᱸ ᱵᱟᱨᱭᱟ ᱱᱟᱹᱭ, ᱚᱱᱟ ᱨᱮᱱᱟᱜ ᱜᱮ ᱢᱩᱠᱩᱴᱢᱩᱱᱤᱯᱩᱨ ᱰᱮᱢ᱾ ᱱᱚᱣᱟ ᱢᱤᱫ ᱚᱠᱛᱚ ᱛᱚ ᱱᱚᱣᱟ ᱰᱮᱢ ᱞᱟᱛᱟᱨ ᱨᱮ ᱟᱹᱰᱤᱜᱟᱱ ᱟᱹᱛᱩ ᱠᱚ ᱡᱚᱞᱰᱩᱵᱤ ᱠᱟᱱᱟ᱾ ᱢᱮᱱᱠᱷᱟᱱ ᱱᱚᱣᱟ ᱡᱟᱭᱜᱟ ᱨᱮ ᱴᱩᱨᱤᱥᱴ ᱠᱚ ᱦᱤᱡᱩᱜ ᱠᱟᱱᱟ, ᱴᱩᱨᱤᱥᱴ ᱠᱚ ᱨᱟᱹᱥᱠᱟᱹᱭ ᱫᱟᱠᱚ, ᱨᱚᱢᱚᱡᱽ ᱫᱟᱠᱚ᱾ ᱛᱚ ᱚᱱᱟ ᱱᱟᱜᱟᱢ ᱠᱚᱫᱚ ᱥᱟᱱᱟᱢ ᱛᱚ ᱵᱟᱝ ᱠᱚ ᱵᱟᱲᱟᱭ ᱜᱮᱭᱟ᱾ ᱛᱤᱱᱟᱹᱜ ᱜᱟᱱ ᱟᱹᱛᱩ ᱰᱤ ᱰᱤᱦᱟᱹ ᱠᱚ ᱱᱚᱣᱟ ᱫᱟᱜ ᱞᱟᱛᱟᱨ ᱨᱮ ᱫᱟᱱᱟᱝ ᱠᱟᱱᱛᱮ ᱛᱮᱦᱮᱧ ᱱᱩᱱᱟᱹᱜ ᱪᱮᱦᱨᱟ ᱢᱚᱡᱽ ᱴᱩᱨᱤᱥᱴ ᱥᱯᱚᱴ ᱵᱮᱱᱟᱣ ᱟᱠᱟᱱᱟ᱾ ᱱᱚᱜᱼᱚᱭ ᱱᱟᱹᱣᱠᱟᱹ ᱠᱚᱠᱚ ᱪᱟᱞᱟᱣ ᱮᱫᱟ, ᱢᱤᱫ ᱵᱟᱨ ᱱᱟᱹᱣᱠᱟᱹ ᱠᱚ ᱪᱟᱞᱟᱣ ᱠᱟᱛᱮᱫ ᱡᱤᱭᱚᱱ ᱠᱚ ᱠᱷᱟᱸᱰᱟᱣ ᱮᱫᱟ ᱱᱚᱣᱟ ᱥᱩᱨ ᱥᱩᱯᱩᱨ ᱨᱮᱱ ᱦᱚᱲ ᱠᱚ᱾ ᱚᱱᱠᱟᱜᱮ ᱢᱤᱫ ᱵᱟᱹᱵᱩ ᱜᱤᱫᱟᱹᱨ ᱥᱟᱶ ᱱᱚᱰᱮ ᱧᱟᱯᱟᱢ ᱦᱩᱭ ᱠᱟᱱᱟ᱾ ᱩᱱᱤ ᱦᱚᱸ ᱱᱚᱝᱠᱟ ᱢᱤᱫ ᱱᱟᱹᱣᱠᱟᱹᱭ ᱪᱟᱞᱟᱣ ᱮᱫᱟᱭ᱾ ᱩᱱᱤ ᱵᱚᱱ ᱠᱩᱞᱤᱭᱮᱭᱟ ᱱᱚᱣᱟ ᱱᱟᱹᱣᱠᱟᱹ ᱤᱫᱤ ᱠᱟᱛᱮ ᱥᱮ ᱱᱚᱰᱮ ᱴᱩᱨᱤᱥᱴ ᱠᱚᱠᱚ ᱦᱤᱡᱩᱜ ᱠᱟᱱᱟ, ᱚᱠᱟ ᱞᱮᱠᱟ ᱠᱚ ᱦᱚᱲ ᱠᱚ ᱤᱫᱤ ᱟᱹᱜᱩᱭᱮᱫ ᱠᱚᱣᱟ᱾ ᱵᱟᱹᱵᱩ, ᱠᱟᱹᱴᱤᱡ ᱱᱚᱛᱮ ᱥᱮᱴᱮᱨ ᱞᱮᱱ ᱢᱮ ᱫᱮᱞᱟ᱾ ᱟᱢ ᱫᱚᱢ ᱠᱟᱹᱢᱤᱭᱮᱫᱟ ᱱᱚᱰᱮ, ᱱᱟᱹᱣᱠᱟᱹ ᱠᱷᱚᱱ ᱫᱟᱜ ᱠᱚᱢ ᱩᱰᱩᱠ ᱠᱟᱛᱮᱢ ᱵᱟᱦᱨᱮ ᱨᱮᱢ ᱫᱩᱞ ᱜᱤᱰᱤᱭᱮᱫᱟ᱾ ᱟᱫᱚ ᱟᱢᱟᱜ ᱧᱩᱛᱩᱢ ᱫᱚ ᱪᱮᱫ? ᱨᱟᱢᱞᱟᱞ᱾ ᱨᱟᱢᱞᱟᱞ? ᱥᱚᱨᱮᱱ᱾ ᱟᱪᱪᱷᱟ, ᱟᱯᱮ ᱚᱲᱟᱜ ᱫᱚ ᱚᱠᱟᱨᱮ? ᱯᱤᱭᱟᱨᱞᱮᱥ ᱯᱟᱲᱟ᱾ ᱯᱤᱭᱟᱨᱞᱮᱥ ᱯᱟᱲᱟ ᱵᱚᱞᱛᱮ ᱱᱚᱣᱟ ᱫᱚ ᱢᱩᱠᱩᱴᱢᱩᱱᱤᱯᱩᱨ ᱰᱮᱢ ᱡᱟᱯᱟᱜ ᱨᱮᱜᱮ? ᱦᱮᱸ᱾ ᱚᱱᱟ ᱫᱚ ᱪᱮᱫ ᱟᱹᱛᱩ ᱫᱚ ᱪᱮᱫ ᱧᱩᱛᱩᱢ? ᱫᱷᱚᱜᱚᱲᱟ᱾ ᱫᱷᱚᱜᱚᱲᱟ᱾ ᱟᱢ ᱫᱚ ᱫᱷᱚᱜᱚᱲᱟ ᱟᱹᱛᱩ ᱨᱮᱱ ᱠᱟᱱᱟᱢ᱾ ᱦᱮᱸ᱾ ᱟᱨ ᱫᱷᱚᱜᱚᱲᱟ ᱫᱚ ᱱᱚᱣᱟ ᱵᱟᱸᱠᱩᱲᱟ ᱡᱮᱞᱟ ᱨᱮᱭᱟᱜ ᱜᱮ ᱢᱩᱠᱩᱴᱢᱩᱱᱤᱯᱩᱨ ᱡᱟᱯᱟᱜ, ᱮᱠᱟᱞ ᱰᱮᱢ ᱡᱟᱯᱟᱜ ᱨᱮᱱᱟᱜ, ᱟᱯᱮ ᱫᱚ ᱰᱮᱢ ᱡᱟᱯᱟᱜ ᱨᱮᱱᱟᱜ ᱟᱹᱛᱩ ᱠᱟᱱ ᱛᱟᱯᱮᱭᱟ? ᱦᱮᱸ᱾ ᱟᱪᱪᱷᱟ, ᱟᱢ ᱠᱤ ᱱᱚᱣᱟᱢ ᱵᱟᱲᱟᱭᱟ ᱡᱮ ᱱᱚᱣᱟ ᱰᱮᱢ ᱞᱟᱦᱟ ᱛᱮᱫᱚ, ᱱᱚᱣᱟ ᱰᱮᱢ ᱞᱟᱦᱟᱨᱮ ᱟᱹᱰᱤᱜᱟᱱ ᱟᱹᱛᱩ ᱠᱚ ᱛᱟᱦᱮᱸ ᱠᱟᱱᱟ, ᱥᱟᱱᱛᱟᱲ ᱟᱹᱛᱩ ᱠᱚ ᱛᱟᱦᱮᱸ ᱠᱟᱱᱟ, ᱱᱚᱣᱟ ᱠᱚᱢ ᱵᱟᱲᱟᱭᱟ? ᱦᱮᱸ, ᱞᱟᱹᱭ ᱵᱟᱲᱟᱭ ᱜᱮᱭᱟ ᱠᱚ᱾ ᱞᱟᱹᱭ ᱵᱟᱲᱟᱭ ᱜᱮᱭᱟ ᱠᱚ᱾ ᱦᱮᱸ᱾ ᱟᱪᱪᱷᱟ, ᱟᱢ ᱫᱚ ᱛᱟᱦᱞᱮ ᱟᱢ ᱫᱚ ᱪᱮᱫ ᱠᱚᱢ ᱠᱟᱹᱢᱤᱭᱟ? ᱤᱧ ᱫᱚ ᱠᱟᱹᱢᱤ ᱫᱚ ᱪᱮᱫ ᱦᱚᱸ ᱵᱟᱝ, ᱱᱤᱛᱚᱜ ᱫᱚ ᱥᱠᱩᱞ ᱵᱚᱱᱫᱚ ᱟᱠᱟᱱᱟ, ᱱᱤᱛᱚᱜ ᱫᱚ ᱵᱟᱹᱧ ᱪᱟᱞᱟᱣ ᱦᱟᱛᱟᱲ ᱟᱠᱟᱱᱟ᱾ ᱚ, ᱥᱠᱩᱞ ᱵᱟᱢ ᱪᱟᱞᱟᱜ ᱠᱟᱱᱟ᱾ ᱟᱫᱚ ᱱᱚᱣᱟ ᱱᱟᱹᱣᱠᱟᱹ ᱡᱟᱦᱟᱸ ᱪᱟᱞᱟᱣ, ᱱᱚᱣᱟ ᱱᱟᱹᱣᱠᱟᱹ ᱟᱢᱮᱢ ᱪᱟᱞᱟᱣ ᱮᱫᱟ? ᱦᱮᱸ᱾ ᱮᱠᱞᱟ ᱜᱮ? ᱦᱮᱸ, ᱮᱠᱞᱟ ᱜᱮ᱾ ᱟᱪᱪᱷᱟ, ᱱᱚᱣᱟ ᱫᱚ ᱪᱮᱫ ᱚᱲᱟᱜ ᱨᱮᱱᱟᱜ ᱠᱟᱱᱟ ᱥᱮ ᱚᱠᱟ ᱞᱮᱠᱟ ᱵᱷᱟᱵᱽ ᱛᱮᱢ ᱧᱟᱢ ᱠᱟᱫᱟ, ᱪᱮᱫ ᱞᱮᱠᱟ? ᱱᱚᱣᱟ ᱫᱚ ᱚᱲᱟᱜ ᱨᱮᱭᱟᱜ ᱫᱚ ᱵᱟᱝ ᱠᱟᱱᱟ, ᱮᱠᱪᱩᱭᱮᱞᱤ ᱦᱚᱲᱟᱜ ᱱᱟᱹᱣᱠᱟᱹ ᱠᱟᱱᱟ᱾ ᱟᱪᱪᱷᱟ, ᱦᱚᱲᱟᱜ ᱫᱚ ᱚᱠᱟ ᱞᱮᱠᱟ, ᱚᱱᱟ ᱠᱟᱹᱴᱤᱡ ᱞᱟᱹᱭ ᱢᱟᱱᱮ ᱯᱩᱥᱴᱟᱹᱣ᱾ ᱦᱚᱲᱟᱜ ᱱᱟᱹᱣᱠᱟᱹ ᱠᱟᱱᱟ, ᱤᱧ ᱫᱚᱧ ᱪᱟᱞᱟᱣ ᱛᱟᱠᱚᱣᱟ᱾ ᱚ, ᱟᱪᱪᱷᱟ, ᱦᱚᱲᱟᱜ ᱱᱟᱹᱣᱠᱟᱹ, ᱟᱢ ᱚᱱᱟ ᱞᱟᱹᱜᱤᱫ ᱛᱮ ᱫᱤᱱ ᱨᱮ ᱵᱮᱛᱚᱱ ᱚᱱᱠᱟ ᱠᱚ ᱮᱢᱟᱢᱟ, ᱚᱱᱟ ᱞᱮᱠᱟ ᱠᱟᱛᱮᱢ ᱪᱟᱞᱟᱜᱼᱟ, ᱥᱮ ᱪᱮᱫ? ᱦᱮᱸ᱾ ᱟᱪᱪᱷᱟ, ᱱᱚᱰᱮ ᱛᱤᱦᱤᱧ ᱡᱮ ᱦᱚᱸᱜᱼᱚᱭ 25 ᱰᱤᱥᱮᱢᱵᱚᱨ ᱥᱮ 25ᱮ ᱰᱤᱥᱮᱢᱵᱚᱨ, ᱛᱤᱦᱤᱧ ᱴᱩᱨᱤᱥᱴ ᱪᱮᱫ ᱞᱮᱠᱟ ᱠᱚ ᱦᱮᱡ ᱞᱮᱱᱟ? ᱛᱤᱦᱤᱧ ᱫᱚ ᱵᱷᱟᱜᱮ ᱜᱮᱠᱚ ᱦᱮᱡ ᱞᱮᱱᱟ᱾ ᱰᱷᱮᱨ ᱜᱮᱠᱚ ᱦᱮᱡ ᱞᱮᱱᱟ᱾ ᱦᱮᱸ᱾ ᱟᱫᱚ ᱢᱤᱢᱤᱫ ᱦᱚᱲ ᱴᱷᱮᱱ ᱟᱯᱮ ᱪᱮᱫ ᱞᱮᱠᱟ ᱠᱟᱛᱮ, ᱛᱤᱱᱟᱹᱜ ᱜᱟᱱ ᱠᱟᱛᱮ ᱯᱚᱭᱥᱟ ᱯᱮ ᱦᱟᱛᱟᱣᱮᱫ ᱛᱟᱠᱚᱣᱟ? ᱢᱟᱱᱮ ᱢᱤᱫ ᱦᱚᱲ 150 ᱴᱟᱠᱟ ᱞᱮ ᱦᱟᱛᱟᱣᱟ᱾ 150 ᱴᱟᱠᱟ᱾ ᱚᱱᱟᱛᱮ ᱛᱤᱱ ᱢᱟᱨᱟᱝ ᱮᱞᱟᱠᱟ ᱯᱮ ᱟᱹᱪᱩᱨᱮᱫ ᱠᱚᱣᱟ? ᱦᱤᱡᱩᱜ ᱪᱟᱞᱟᱜ 14 ᱠᱤᱞᱳᱢᱤᱴᱟᱨ᱾ 14 ᱠᱤᱞᱳᱢᱤᱴᱟᱨ, ᱱᱚᱣᱟ ᱰᱮᱢ ᱡᱟᱯᱟᱜ ᱠᱚᱨᱮ ᱜᱚᱴᱟ ᱯᱮ ᱟᱹᱪᱩᱨᱮᱫ ᱠᱚᱣᱟ 14 ᱠᱤᱞᱳᱢᱤᱴᱟᱨ᱾ ᱟᱪᱪᱷᱟ, ᱟᱯᱮ ᱚᱱᱠᱟ ᱪᱮᱫ ᱞᱮᱠᱟ, ᱢᱟᱱᱮ, ᱚᱱᱠᱟᱱᱟᱜ ᱥᱮᱯᱴᱤ ᱥᱤᱠᱩᱨᱤᱴᱤ ᱞᱟᱹᱜᱤᱫ ᱛᱮ ᱡᱟᱦᱟᱱ ᱚᱱᱠᱟᱱᱟᱜ ᱯᱮ ᱵᱮᱵᱚᱥᱛᱷᱟ ᱟᱠᱚ ᱠᱟᱱᱟ? ᱦᱳᱭ, ᱞᱟᱭᱤᱯᱷ ᱡᱮᱠᱮᱴ᱾ ᱟᱪᱪᱷᱟ, ᱚᱱᱟ ᱠᱟᱹᱴᱤᱡ ᱩᱫᱩᱜ ᱟᱵᱚᱱ ᱢᱮ, ᱪᱮᱫ ᱞᱮᱠᱟ ᱱᱚᱣᱟ ᱯᱮ ᱪᱤᱠᱟᱹ ᱟᱠᱚ ᱠᱟᱱᱟ? ᱱᱚᱣᱟ ᱫᱚᱠᱚ ᱦᱚᱨᱚᱜᱟ᱾ ᱟᱪᱪᱷᱟ, ᱱᱚᱣᱟ ᱠᱚ ᱦᱚᱨᱚᱜᱟ᱾ ᱦᱚᱨᱚᱜ ᱞᱮᱠᱷᱟᱱ ᱠᱚ ᱪᱟᱯᱮᱜᱼᱟ᱾ ᱚ, ᱢᱟᱱᱮ ᱱᱚᱣᱟ ᱫᱚ ᱰᱩᱵᱩᱡ ᱨᱮᱦᱚᱸ᱾ ᱟᱪᱪᱷᱟ, ᱱᱚᱣᱟ ᱫᱚ ᱯᱩᱨᱟᱹ ᱤᱭᱟᱹ, ᱮᱠᱫᱚᱢ ᱥᱯᱚᱧᱡᱽ᱾ ᱱᱚᱣᱟ ᱫᱚ ᱯᱩᱨᱟᱹ ᱥᱯᱚᱧᱡᱤ ᱡᱤᱱᱤᱥ ᱠᱟᱱᱟ᱾ ᱱᱚᱣᱟ ᱦᱚᱨᱚᱜ ᱠᱟᱛᱮ ᱠᱚ ᱱᱟᱹᱣᱠᱟᱹ ᱨᱮ ᱫᱮᱡᱚᱜ ᱟᱠᱚ, ᱛᱚ ᱠᱚ ᱟᱹᱪᱩᱨ ᱠᱚᱣᱟ᱾ ᱵᱟᱭ ᱪᱟᱱᱥ ᱡᱩᱫᱤ ᱚᱱᱠᱟᱱᱟᱜ ᱫᱩᱨᱜᱷᱚᱴᱚᱱᱟ ᱮᱢᱟᱱ ᱜᱷᱚᱴᱟᱣ ᱞᱮᱱᱠᱷᱟᱱ, ᱦᱚᱸᱜᱼᱚ ᱱᱟᱛᱮ ᱵᱟᱧᱪᱟᱣ ᱨᱮᱱᱟᱜ ᱡᱟᱭᱜᱟ ᱛᱟᱦᱮᱱᱟ᱾ ᱟᱪᱪᱷᱟ, ᱟᱪᱪᱷᱟ᱾ ᱟᱹᱰᱤ ᱟᱹᱰᱤ ᱥᱟᱨᱦᱟᱣ ᱵᱟᱹᱵᱩ᱾ ᱛᱟᱦᱚᱞᱮ ᱱᱚᱝᱠᱟ ᱜᱮ ᱟᱨᱚ ᱱᱚᱝᱠᱟ ᱥᱟᱺᱜᱤᱧ ᱥᱟᱺᱜᱤᱧ ᱠᱚᱨᱮᱱ ᱡᱟᱦᱟᱸᱭ ᱠᱚ ᱴᱩᱨᱤᱥᱴ ᱠᱚᱠᱚ ᱦᱤᱡᱩᱜ ᱠᱟᱱᱟ, ᱥᱟᱱᱛᱟᱲ ᱠᱚᱦᱚᱸ ᱠᱚ ᱦᱤᱡᱩᱜ ᱠᱟᱱ ᱜᱮᱭᱟ, ᱧᱟᱢ ᱵᱟᱲᱟᱭᱮᱫ ᱠᱚᱣᱟ ᱠᱚ? ᱟᱪᱪᱷᱟ, ᱟᱪᱪᱷᱟ᱾ ᱩᱱᱠᱩ ᱥᱟᱶ ᱪᱮᱫ ᱞᱮᱠᱟ ᱥᱟᱱᱛᱟᱲ ᱛᱮᱯᱮ ᱨᱚᱲ ᱠᱟᱱᱟ, ᱜᱚᱞᱯᱚᱭ ᱫᱟᱯᱮ? ᱦᱮᱸ, ᱥᱟᱱᱛᱟᱲ᱾ ᱟᱪᱪᱷᱟ, ᱟᱪᱪᱷᱟ᱾ ᱟᱹᱰᱤ ᱟᱹᱰᱤ ᱥᱟᱨᱦᱟᱣ ᱵᱟᱹᱵᱩ᱾ ᱢᱩᱠᱩᱴᱢᱩᱱᱤᱯᱩᱨ, ᱱᱚᱣᱟ ᱫᱚ ᱢᱤᱫᱴᱟᱝ ᱴᱩᱨᱤᱥᱴ ᱥᱯᱚᱴ, ᱥᱟᱱᱟᱢ ᱜᱮ ᱵᱚᱱ ᱵᱟᱲᱟᱭᱟ᱾ ᱚᱱᱟ ᱞᱮᱠᱟ ᱠᱟᱛᱮ ᱴᱩᱨᱤᱥᱴ ᱠᱚᱠᱚ ᱦᱤᱡᱩᱜ ᱠᱟᱱᱟ ᱱᱚᱰᱮ, ᱨᱟᱹᱥᱠᱟᱹᱭ ᱫᱟᱠᱚ, ᱡᱚᱢ ᱧᱩᱭ ᱫᱟᱠᱚ, ᱠᱤᱱᱛᱩ ᱡᱟᱦᱟᱸ ᱢᱤᱫᱴᱟᱝ ᱯᱚᱨᱤᱵᱮᱥ ᱥᱮ ᱞᱟᱭᱚᱝ ᱱᱟᱯᱟᱭ ᱫᱚᱦᱚᱭ ᱞᱟᱹᱜᱤᱫ ᱛᱮ ᱡᱟᱦᱟᱸ ᱠᱟᱹᱢᱤ ᱦᱚᱨᱟ, ᱚᱱᱟ ᱥᱟᱶ ᱠᱤᱱᱛᱩ ᱟᱵᱚ ᱥᱟᱱᱛᱟᱲ ᱦᱚᱯᱚᱱ ᱠᱚ ᱟᱹᱰᱤ ᱠᱟᱡᱟᱠ ᱡᱚᱯᱲᱟᱣ ᱢᱮᱱᱟᱜ ᱠᱚᱣᱟ, ᱡᱟᱦᱟᱸᱛᱮ ᱞᱟᱭᱚᱝ ᱱᱟᱯᱟᱭ ᱛᱟᱦᱮᱱᱟ, ᱯᱚᱨᱤᱵᱮᱥ ᱱᱟᱯᱟᱭ ᱛᱟᱦᱮᱱᱟ᱾ ᱚᱱᱟ ᱞᱟᱹᱜᱤᱫ ᱛᱮ ᱩᱱᱠᱩ ᱡᱟᱦᱟᱸᱭ ᱠᱚ ᱱᱚᱣᱟ ᱠᱟᱹᱢᱤ ᱠᱚ ᱥᱟᱶ ᱠᱚ ᱡᱚᱯᱲᱟᱣ ᱟᱠᱟᱱᱟ, ᱩᱱᱠᱩ ᱠᱚ ᱥᱟᱶ ᱠᱟᱹᱴᱤᱡ ᱵᱚᱱ ᱨᱚᱯᱚᱲᱟ᱾ ᱟᱪᱪᱷᱟ ᱜᱚ, ᱱᱚᱣᱟ ᱟᱯᱮ ᱦᱚᱸᱜᱼᱚᱭ ᱡᱮ ᱯᱮ ᱥᱟᱯᱷᱟᱭᱮᱫᱟ, ᱱᱚᱣᱟ ᱛᱤᱦᱤᱧ ᱡᱮ ᱱᱚᱰᱮ ᱦᱚᱲ ᱠᱚᱠᱚ ᱦᱮᱡ ᱞᱮᱱᱟ, ᱢᱟᱱᱮ ᱟᱯᱮ ᱫᱚ ᱱᱚᱣᱟ ᱫᱚ ᱪᱮᱫ ᱞᱮᱠᱟ, ᱟᱯᱮ ᱱᱤᱡᱮ ᱛᱮᱜᱮ ᱯᱮ ᱥᱟᱯᱷᱟᱭᱮᱫᱟ ᱥᱮ ᱚᱱᱠᱟ ᱪᱮᱫ ᱞᱮᱠᱟ, ᱟᱯᱮ ᱫᱚ ᱚᱠᱟ ᱯᱚᱧᱪᱟᱭᱮᱛ ᱠᱷᱚᱱ ᱥᱮ ᱚᱠᱟ ᱠᱷᱚᱱ ᱠᱚ? ᱯᱚᱧᱪᱟᱭᱮᱛ ᱠᱷᱚᱡ ᱫᱚ ᱵᱟᱠᱚ ᱪᱟᱞᱟᱣ ᱦᱚᱪᱚᱣᱟᱜ ᱠᱟᱱᱟ ᱛᱚ᱾ ᱵᱟᱝ, ᱟᱯᱮ ᱦᱚᱸᱜᱼᱚᱭ ᱡᱮ ᱯᱮ ᱥᱟᱯᱷᱟ ᱥᱟᱹᱯᱷᱤᱭᱮᱫᱟ, ᱱᱚᱣᱟ ᱫᱚ ᱟᱯᱮ ᱫᱚ ᱪᱮᱫ ᱞᱮᱠᱟ ᱵᱷᱟᱵᱽ ᱛᱮᱯᱮ ᱥᱟᱯᱷᱟᱭᱮᱫᱟ? ᱥᱟᱯᱷᱟ ᱫᱚ ᱟᱞᱮ ᱫᱚ ᱱᱤᱛᱚᱜ ᱫᱚ ᱢᱮᱱ ᱜᱟᱱᱚᱜᱼᱟ ᱰᱮᱞᱤ ᱵᱮᱛᱚᱱ ᱜᱮ᱾ ᱦᱮᱸ? ᱰᱮᱞᱤ ᱵᱮᱛᱚᱱ᱾ ᱦᱮᱸ, ᱰᱮᱞᱤ ᱵᱮᱛᱚᱱ ᱢᱟᱱᱮ ᱯᱚᱧᱪᱟᱭᱮᱛ ᱠᱷᱚᱱ ᱠᱚ ᱞᱟᱹᱭ ᱠᱟᱜ ᱯᱮᱭᱟ ᱥᱟᱯᱷᱟ ᱥᱟᱹᱯᱷᱤ ᱫᱚᱦᱚ ᱞᱟᱹᱜᱤᱫ, ᱥᱮ ᱪᱮᱫ ᱞᱮᱠᱟ? ᱱᱚᱣᱟ ᱫᱚ ᱥᱟᱯᱷᱟ ᱫᱚ ᱮᱥᱰᱤᱳ ᱵᱤᱰᱤᱳ ᱩᱱᱠᱤᱱ ᱫᱚ ᱯᱚᱧᱪᱟᱭᱮᱛ ᱨᱮᱜᱮ ᱠᱤᱱ ᱜᱤᱰᱤ ᱟᱠᱟᱫ ᱛᱟᱦᱮᱸᱫ᱾ ᱟᱪᱪᱷᱟ᱾ ᱯᱚᱧᱪᱟᱭᱮᱛ ᱨᱮ ᱡᱚᱠᱷᱚᱱ ᱱᱟᱹᱣᱠᱟᱹ ᱠᱚ ᱵᱟᱹᱭ ᱵᱟᱹᱭ ᱛᱮ ᱟᱫᱚ ᱜᱷᱟᱴ ᱛᱮ ᱨᱩᱣᱟᱹᱲ ᱞᱟᱹᱜᱤᱫᱚᱜ ᱠᱟᱱᱟ᱾ ᱴᱩᱨᱤᱥᱴ ᱠᱚ ᱥᱟᱺᱜᱤᱧ ᱥᱟᱺᱜᱤᱧ ᱠᱷᱚᱱ ᱠᱚ ᱦᱮᱡ ᱞᱮᱱ ᱱᱚᱣᱟ ᱢᱩᱠᱩᱴᱢᱩᱱᱤᱯᱩᱨ ᱰᱮᱢ ᱨᱮᱭᱟᱜ ᱫᱟᱜ ᱨᱮ ᱱᱟᱹᱣᱠᱟᱹ ᱛᱮ ᱫᱟᱬᱟ ᱠᱟᱛᱮ ᱨᱟᱹᱥᱠᱟᱹ ᱨᱚᱢᱚᱡᱽ ᱠᱟᱛᱮ ᱠᱚ ᱨᱩᱣᱟᱹᱲ ᱪᱟᱞᱟᱜᱼᱟ᱾ ᱛᱮᱦᱮᱧ ᱱᱚᱣᱟ ᱢᱩᱠᱩᱴᱢᱩᱱᱤᱯᱩᱨ ᱰᱮᱢ ᱨᱮᱱᱟᱜ ᱯᱟᱲ ᱨᱮ ᱥᱟᱱᱟᱢ ᱦᱚᱲ ᱵᱟᱹᱭ ᱵᱟᱹᱭ ᱛᱮ ᱚᱲᱟᱜ ᱛᱮᱠᱚ ᱨᱩᱣᱟᱹᱲ ᱞᱟᱹᱜᱤᱫᱚᱜ ᱠᱟᱱᱟ, ᱵᱟᱹᱭ ᱵᱟᱹᱭ ᱛᱮ ᱧᱩᱛ ᱜᱚᱫ ᱟᱠᱟᱱᱟ᱾ ᱱᱤᱛ ᱦᱚᱸ ᱢᱤᱫᱴᱟᱝ ᱡᱷᱟᱞᱢᱩᱲᱤ ᱟᱹᱠᱷᱨᱤᱧᱮᱫ ᱛᱟᱦᱮᱸᱫ ᱫᱟᱫᱟ ᱦᱚᱲ ᱱᱚᱣᱟ ᱢᱩᱠᱩᱴᱢᱩᱱᱤᱯᱩᱨ ᱯᱟᱲ ᱨᱮᱜᱮ ᱫᱩᱲᱩᱵ ᱟᱠᱟᱱ ᱜᱮᱭᱟᱭ᱾ ᱛᱮᱦᱮᱧ ᱚᱠᱟ ᱞᱮᱠᱟᱭ ᱟᱹᱠᱷᱨᱤᱧ ᱠᱮᱫᱟᱭ ᱟᱨ ᱛᱤᱱᱟᱹᱜ ᱜᱟᱱ ᱦᱚᱲ ᱜᱮ ᱵᱟᱝ ᱠᱚ ᱦᱮᱡ ᱞᱮᱱᱟ, ᱚᱱᱟ ᱠᱚᱦᱚᱸ ᱵᱚᱱ ᱠᱟᱹᱴᱤᱡ ᱵᱚᱱ ᱠᱩᱞᱤ ᱛᱚᱨᱟᱭᱮᱭᱟ᱾ আচ্ছা দাদা, আপনি তো সকাল থেকে এখানে বসেছিলেন। হ্যাঁ। আর কীরকম মানুষজন হয়েছিল আজকে মুকুটমণিপুর ড্যামে? আজকে মোটামুটি ভালো হয়েছিল। ভালো হয়েছিল। আর গাড়ি বেশ এসছিল? হ্যাঁ, গাড়ি ভালো এসেছিল। আচ্ছা, কীরকম বিক্রিবাটা হলো আজকে? মোটামুটি ভালো হয়েছে। আচ্ছা, এই সময় কি, আজকে 25শে ডিসেম্বর বলেই কি আজকে বেশি হয়েছিল, না অন্যান্য দিনেও থাকে? অন্যান্য দিনেও থাকে। আচ্ছা। আর 25শে ডিসেম্বর বলে আজকে একটু বেশি আর কি। আচ্ছা, আচ্ছা, মানে এই সময়টায় মানুষজন আসে এবং হ্যাঁ, এই সময়টায়। বিক্রিবাটাও হয়। হ্যাঁ। আপনার বাড়ি কি এই পাশাপাশি কোথাও? হ্যাঁ, আমার এই ফুলুরিতে বাড়ি। আচ্ছা, আপনার নাম? আমার নাম বাবলু বাগদি। ᱟᱪᱪᱷᱟ᱾ ᱮᱱᱟᱱ ᱠᱷᱚᱱ ᱢᱩᱠᱩᱴᱢᱩᱱᱤᱯᱩᱨ ᱰᱮᱢ ᱨᱮᱭᱟᱜ ᱴᱩᱨᱤᱥᱴ ᱥᱯᱚᱴ ᱨᱮᱱᱟᱜ ᱪᱤᱛᱟᱹᱨ ᱠᱚ ᱟᱯᱮ ᱠᱚ ᱥᱟᱢᱟᱝ ᱨᱮ ᱥᱟᱵ ᱨᱟᱠᱟᱵ ᱦᱩᱭᱱᱟ᱾ ᱛᱮᱦᱮᱧ ᱫᱚ ᱡᱟᱹᱥᱛᱤ ᱠᱟᱭᱛᱮ ᱠᱟᱹᱢᱤ ᱡᱚᱝ ᱦᱚᱲ ᱠᱚᱣᱟᱜ ᱥᱮ ᱵᱮᱵᱽᱥᱟ ᱵᱟᱹᱱᱤᱡᱽ ᱠᱟᱛᱮ ᱟᱹᱥᱩᱞᱚᱜ ᱠᱟᱱ ᱦᱚᱲ ᱠᱚᱣᱟᱜ ᱠᱟᱛᱷᱟ ᱥᱟᱵ ᱨᱟᱠᱟᱵ ᱦᱩᱭᱱᱟ᱾ ᱡᱟᱦᱟᱸᱭ ᱠᱚᱫᱚ ᱱᱚᱣᱟ ᱰᱮᱢ ᱥᱟᱶᱛᱮ ᱥᱮ ᱱᱚᱣᱟ ᱴᱩᱨᱤᱥᱴ ᱥᱯᱚᱴ ᱥᱟᱶᱛᱮ ᱡᱚᱯᱲᱟᱣ ᱢᱮᱱᱟᱜ ᱠᱚᱣᱟ᱾ ᱟᱭᱢᱟ ᱫᱤᱥᱚᱢ ᱯᱚᱱᱚᱛ ᱠᱷᱚᱱ ᱱᱚᱰᱮ ᱦᱚᱲ ᱠᱚ ᱥᱮᱴᱮᱨᱚᱜ ᱠᱟᱱᱟ, ᱡᱟᱦᱟᱸ ᱰᱮᱢ ᱫᱚ ᱴᱩᱨᱤᱥᱴ ᱨᱮᱱᱟᱜ ᱢᱟᱱᱪᱤᱛᱟᱹᱨ ᱨᱮ ᱨᱟᱠᱟᱵ ᱢᱮᱱᱟᱜᱼᱟ᱾ ᱛᱮᱦᱮᱧ ᱫᱚ ᱱᱚᱰᱮᱱᱟᱜ ᱪᱤᱛᱟᱹᱨ ᱠᱚ ᱱᱤᱱᱟᱹᱜ ᱦᱟᱹᱵᱤᱡ ᱜᱮᱵᱚᱱ ᱥᱟᱵ ᱨᱟᱠᱟᱵᱟ᱾ ᱚᱱᱮ ᱧᱮᱞᱚᱜ ᱠᱟᱱ ᱛᱟᱭᱚᱢ ᱨᱮ ᱰᱮᱢ ᱨᱮᱭᱟᱜ ᱫᱟᱜ ᱵᱟᱹᱭ ᱵᱟᱹᱭᱛᱮ ᱧᱩᱛ ᱜᱮ ᱧᱮᱞᱚᱜ ᱠᱟᱱᱟ᱾ ᱟᱨ ᱚᱱᱟ ᱵᱤᱡᱽᱞᱤ ᱵᱟᱹᱛᱤ ᱨᱮᱱᱟᱜ ᱟᱞᱚ ᱚᱱᱟ ᱰᱮᱢ ᱨᱮᱱᱟᱜ ᱫᱟᱜ ᱪᱮᱛᱟᱱ ᱨᱮ ᱡᱷᱟᱞᱠᱟᱜ ᱠᱟᱱᱟ᱾ ᱰᱮᱢ ᱨᱮᱭᱟᱜ ᱱᱟᱜᱟᱢ ᱦᱚᱭᱛᱳ ᱵᱟᱝᱵᱚᱱ ᱫᱤᱥᱟᱹᱭᱟ, ᱢᱮᱱᱠᱷᱟᱱ ᱚᱱᱟ ᱫᱟᱜ ᱨᱮ, ᱚᱱᱟ ᱫᱷᱤᱨᱤ ᱨᱮ ᱚᱞ ᱛᱟᱦᱮᱱᱟ᱾ ᱱᱚᱝᱠᱟ ᱜᱮ ᱥᱮᱨᱢᱟ ᱵᱷᱳᱨ ᱴᱩᱨᱤᱥᱴ ᱠᱚ ᱦᱤᱡᱩᱜᱼᱟ, ᱨᱟᱹᱥᱠᱟᱹᱭᱟᱠᱚ, ᱱᱚᱰᱮᱱᱟᱜ ᱱᱟᱯᱟᱭ ᱱᱟᱯᱟᱭ ᱪᱤᱛᱟᱹᱨ ᱠᱚ ᱧᱮᱞᱟ, ᱚᱲᱟᱜ ᱠᱚ ᱪᱟᱞᱟᱜᱼᱟ᱾ ᱢᱮᱱᱠᱷᱟᱱ ᱱᱟᱜᱟᱢ ᱫᱚ ᱠᱷᱚᱫᱟ ᱛᱟᱦᱮᱱᱟ ᱚᱱᱟ ᱫᱟᱜ ᱨᱮ, ᱫᱷᱤᱨᱤ ᱨᱮ, ᱟᱨ ᱱᱟᱜᱟᱢ ᱞᱮᱠᱟᱛᱮ ᱛᱟᱦᱮᱱᱟ ᱢᱤᱢᱤᱫ ᱢᱟᱹᱱᱢᱤᱭᱟᱜ ᱚᱱᱛᱚᱨ ᱡᱟᱯᱟᱜ ᱨᱮ᱾ ᱢᱟ ᱮᱱᱠᱷᱟᱱ ᱛᱮᱦᱮᱧ ᱫᱚ ᱱᱤᱝᱠᱟᱹ ᱜᱮ, ᱡᱚᱦᱟᱨ᱾